ᱛᱮᱦᱮᱧ ᱟᱞᱮ LBSM college ᱨᱮᱱᱟᱝ ᱥᱟᱱᱛᱷᱟᱞᱤ ᱰᱤᱯᱟᱨᱴᱢᱮᱱᱴ ᱥᱮᱫ ᱛᱮ ᱵᱟᱦᱟ ᱢᱤᱞᱚᱱ ᱥᱚᱢᱟᱨᱳᱦ ᱨᱮᱱᱟᱜ ᱱᱚᱣᱟ ᱯᱨᱮᱠᱴᱤᱥ ᱨᱮ ᱟᱹᱰᱤ ᱡᱟᱠ ᱡᱚᱢᱚᱠ ᱜᱮ ᱱᱟᱦᱟᱜ ᱞᱮ ᱯᱨᱮᱠᱴᱤᱥᱮᱜᱼᱟ ᱞᱮ᱾ ᱪᱮᱫᱟᱜ ᱵᱟᱝ ᱟᱞᱮ ᱠᱚᱞᱮᱡᱽ ᱨᱮ 6 ᱢᱟᱨᱪ ᱵᱟᱦᱟ ᱢᱤᱞᱚᱱ ᱥᱚᱢᱟᱨᱳᱦ ᱢᱮᱱᱟᱜᱼᱟ᱾ ᱱᱚᱣᱟ ᱪᱮᱱᱮᱞ ᱦᱚᱛᱮ ᱛᱮ ᱥᱟᱱᱟᱢ ᱠᱚᱜᱮ ᱱᱮᱣᱛᱟ ᱵᱚᱱ ᱛᱟᱦᱮᱱ ᱠᱟᱱᱟ᱾ ᱟᱞᱮ ᱠᱚᱞᱮᱡᱽ ᱢᱮᱱᱫᱚ LBSM college ᱨᱮ ᱵᱟᱦᱟ ᱢᱤᱞᱚᱱ ᱥᱚᱢᱟᱨᱳᱦ ᱨᱮ ᱥᱟᱱᱟᱢ ᱠᱚᱜᱮ ᱱᱮᱣᱛᱟ ᱵᱚᱱ ᱛᱟᱦᱮᱸᱭᱮᱱᱟ᱾ ᱞᱮ ᱩᱭᱦᱟᱹᱨ ᱠᱮᱫ ᱱᱚᱰᱮ ᱡᱟᱦᱟᱸ ᱞᱮᱠᱟ LBSM college ᱨᱮ ᱥᱟᱱᱛᱟᱞᱤ ᱰᱤᱯᱟᱨᱴᱢᱮᱱᱴ ᱩᱱᱟᱹᱜ ᱯᱟᱲᱦᱟᱭ ᱪᱟᱞᱟᱜ ᱠᱟᱱᱟ, ᱢᱟᱱᱮ ᱤᱱᱴᱟᱨ ᱠᱷᱚᱱ PG ᱫᱷᱟᱹᱵᱤᱡ ᱱᱚᱰᱮ ᱢᱮᱱᱟᱜᱼᱟ ᱟᱞᱮᱭᱟᱜ᱾ ᱛᱚ ᱟᱞᱮ ᱦᱚᱸᱞᱮ ᱩᱭᱦᱟᱹᱨ ᱠᱮᱫ ᱪᱚᱞᱚ ᱥᱟᱶ ᱥᱟᱶᱛᱮ ᱯᱟᱲᱦᱟᱣ ᱯᱟᱲᱦᱟᱣ ᱥᱟᱶᱛᱮ ᱦᱚᱸ ᱡᱟᱦᱟᱸ ᱛᱤᱱᱟᱹᱜ ᱟᱞᱮ ᱥᱴᱩᱰᱮᱱᱴ ᱟᱞᱮ ᱠᱷᱚᱱ ᱞᱟᱛᱟᱨ ᱠᱚ ᱢᱮᱱᱟᱜ ᱠᱚᱣᱟ, ᱵᱟᱝᱟ ᱥᱤᱱᱤᱭᱟᱨ ᱠᱚᱦᱚᱸ ᱠᱚ ᱩᱭᱦᱟᱹᱨ ᱧᱚᱜ ᱠᱮᱭᱟ, ᱞᱟᱹᱭ ᱞᱟᱠᱪᱟᱨ ᱠᱚᱦᱚᱸ ᱵᱚ ᱞᱟᱹᱭ ᱧᱚᱜ ᱟᱠᱚᱣᱟ᱾ ᱯᱟᱲᱦᱟᱣ ᱥᱩᱢᱩᱝ ᱛᱮᱫᱚ ᱵᱟᱭ ᱜᱟᱱᱚᱜᱼᱟ, ᱦᱮᱸ ᱥᱮ? ᱚᱱᱟ ᱮᱱᱮᱡ ᱥᱮᱨᱮᱧ ᱦᱚᱸ ᱦᱩᱭᱩᱜ ᱫᱚᱨᱠᱟᱨ᱾ ᱚᱱᱟ ᱞᱟᱹᱜᱤᱫ ᱚᱱᱟ ᱦᱤᱥᱟᱹᱵ ᱛᱮᱜᱮ ᱟᱞᱮ ᱫᱚ LBSM college ᱯᱟᱦᱴᱟ ᱥᱮᱫ ᱠᱷᱚᱱ ᱫᱚ ᱚᱱᱟ ᱞᱟᱹᱜᱤᱫ ᱮᱱᱮᱡ ᱥᱮᱨᱮᱧ ᱥᱮ ᱵᱟᱦᱟ ᱵᱚᱸᱜᱟ ᱥᱮ ᱵᱟᱦᱟ ᱢᱤᱞᱚᱱ ᱟᱞᱮ ᱫᱚ ᱟᱞᱮ